ᱟᱪᱪᱷᱟ ᱜᱚᱢᱠᱮ, ᱱᱚᱜᱼᱚᱭ ᱛᱮᱦᱮᱧ ᱟᱯᱮ SDO ᱴᱷᱮᱡ ᱯᱮ ᱦᱮᱡ ᱟᱠᱟᱱᱟ, ᱟᱫᱚ ᱟᱯᱮ ᱫᱚ ᱚᱠᱟ ᱥᱚᱝᱜᱚᱴᱷᱚᱱ ᱠᱷᱚᱱ ᱯᱮ ᱦᱮᱡ ᱟᱠᱟᱱᱟ? ᱡᱚᱦᱟᱨ ᱜᱮ᱾ ᱛᱮᱦᱮᱧ ᱟᱞᱮ ᱱᱚᱰᱮ ᱨᱚᱜᱷᱩᱱᱟᱛᱷᱯᱩᱨ ᱛᱚᱞᱞᱟᱴ, ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱚᱜᱷᱩᱱᱟᱛᱷᱯᱩᱨ ᱛᱚᱞᱞᱟᱴ ᱯᱟᱦᱴᱟ ᱠᱷᱚᱱ ᱛᱮᱦᱮᱧ ᱱᱚᱰᱮ SDO madam ᱴᱷᱮᱱ ᱠᱤᱪᱷᱩ ᱮᱠᱢᱟᱛᱨᱚ ᱢᱤᱫᱴᱮᱱ ᱜᱮ ᱥᱤᱝᱜᱮᱞ ᱰᱤᱢᱟᱱᱰ ᱟᱛᱮ ᱜᱟᱞᱢᱟᱨᱟᱣ ᱦᱩᱭᱱᱟ᱾ ᱟᱪᱪᱷᱟ, ᱟᱯᱮᱭᱟᱜ ᱰᱤᱢᱟᱱᱰ ᱫᱚ ᱪᱮᱫ ᱛᱟᱦᱮᱸ ᱠᱟᱱᱟ? ᱟᱞᱮᱭᱟᱜ ᱰᱤᱢᱟᱱᱰ ᱫᱚ ᱛᱟᱦᱮᱸ ᱠᱟᱱᱟ, ᱟᱵᱚ ᱛᱮᱦᱮᱧ ᱥᱟᱱᱛᱟᱞᱤ ᱢᱤᱰᱤᱭᱟᱢ ᱛᱮ ᱚᱠᱟ ᱠᱚ school, primary school, junior school ᱮᱵᱚᱝ ᱦᱟᱭ ᱥᱠᱩᱞ, ᱱᱚᱣᱟ ᱠᱚᱫᱚ ᱚᱱᱩᱢᱳᱫᱚᱱᱮ ᱧᱟᱢ ᱟᱠᱟᱫ ᱛᱟᱵᱚᱱ ᱫᱚ, ᱛᱮᱦᱮᱧ 6 ᱵᱚᱪᱷᱚᱨ ᱫᱷᱚᱨᱮ ᱟᱵᱚᱨᱮᱱ ᱡᱟᱦᱟᱸᱭ ᱵᱷᱚᱞᱟᱱᱴᱤᱭᱟᱨ ᱴᱤᱪᱟᱨ ᱠᱚ, ᱱᱩᱜᱼᱩ ᱱᱩᱠᱩ ᱴᱤᱪᱟᱨ ᱠᱚ ᱟᱹᱰᱤ ᱠᱷᱟᱨᱥᱟᱞᱟ ᱥᱟᱺᱦᱤᱡ ᱠᱚ ᱚᱞ ᱯᱟᱲᱦᱟᱣ ᱟᱹᱜᱩᱭᱮᱫ ᱠᱚ ᱛᱟᱵᱚᱱᱟ᱾ ᱮᱵᱚᱝ ᱩᱱᱠᱩ ᱟᱹᱰᱤ ᱫᱤᱱ ᱫᱷᱚᱨᱮ ᱱᱚᱜᱼᱚ ᱱᱚᱝᱠᱟ ᱠᱟᱹᱢᱤ ᱨᱮᱭᱟᱜ ᱟᱨᱚ ᱫᱟᱲᱮ ᱠᱚ ᱧᱟᱢ ᱢᱟ, ᱚᱱᱟ ᱦᱚᱛᱮᱡ ᱛᱮᱜᱮ ᱱᱚᱰᱮ SDO madam ᱴᱷᱮᱱ ᱱᱚᱣᱟ ᱫᱟᱹᱵᱤ ᱥᱟᱠᱟᱢ ᱱᱚᱰᱮ ᱥᱟᱢᱟᱝ ᱦᱩᱭᱱᱟ ᱡᱮ ᱱᱩᱜᱼᱩ ᱱᱩᱠᱩ ᱵᱷᱚᱞᱟᱱᱴᱤᱭᱟᱨ ᱴᱤᱪᱟᱨ ᱠᱚ ᱟᱹᱰᱤ ᱞᱚᱜᱚᱱ ᱥᱟᱺᱦᱤᱡ ᱡᱮᱢᱚᱱ ᱯᱮᱨᱟ ᱴᱤᱪᱟᱨ ᱨᱮᱭᱟᱜ ᱢᱟᱹᱱ ᱠᱚ ᱧᱟᱢ ᱢᱟ, ᱱᱚᱜᱼᱚ ᱱᱚᱣᱟ ᱠᱟᱛᱷᱟ ᱠᱚᱜᱮ ᱱᱚᱰᱮ SDO madam ᱞᱮ ᱞᱟᱹᱭ ᱥᱚᱫᱚᱨ᱾ ᱟᱪᱪᱷᱟ, ᱟᱫᱚ ᱱᱚᱣᱟ ᱨᱮ SDO madam ᱛᱟᱦᱚᱞᱮ ᱪᱮᱫ ᱛᱮᱞᱟᱭ ᱮᱢᱟᱫ ᱯᱮᱭᱟ? ᱦᱮᱸ, ᱟᱫᱚ ᱱᱚᱣᱟ ᱠᱚ ᱧᱮᱞ ᱠᱟᱛᱮ SDO madam ᱮᱠᱴᱩ ᱠᱩᱥᱤᱭᱮᱱ ᱜᱮᱭᱟᱭ᱾ ᱟᱨ ᱚᱱᱟ ᱥᱟᱶᱛᱮ ᱟᱵᱚ ᱥᱩᱨ ᱥᱩᱯᱩᱨ ᱡᱮᱞᱟ ᱨᱮ ᱡᱟᱦᱟᱸᱭ ᱠᱚᱫᱚ ᱵᱷᱚᱞᱟᱱᱴᱤᱭᱟᱨ ᱴᱤᱪᱟᱨ ᱵᱟᱸᱠᱩᱲᱟ ᱨᱮᱠᱚ ᱠᱟᱹᱢᱤ ᱠᱟᱱ ᱛᱟᱵᱚᱱ ᱛᱟᱦᱮᱸᱫ, ᱩᱱᱠᱩ ᱦᱚᱸ ᱴᱷᱤᱠ ᱯᱮᱨᱟ ᱴᱤᱪᱟᱨ ᱨᱮᱭᱟᱜ ᱢᱟᱹᱱ ᱠᱚ ᱧᱟᱢ ᱟᱠᱟᱫ ᱛᱟᱵᱚᱱᱟ᱾ ᱚᱱᱮ ᱚᱱᱟ ᱠᱚ ᱠᱟᱛᱷᱟ ᱠᱚ ᱥᱮ ᱠᱟᱜᱚᱡᱽ ᱠᱚ ᱟᱞᱮ ᱞᱮ ᱥᱟᱢᱟᱝ ᱟᱫᱮᱭᱟ ᱮᱵᱚᱝ ᱚᱱᱟ ᱤᱭᱟᱹ ᱠᱟᱛᱮ ᱧᱮᱞ ᱠᱮᱫᱟ, ᱥᱟᱯᱳᱨᱴᱤᱝ ᱰᱚᱠᱩᱢᱮᱱᱴ ᱠᱚ ᱧᱮᱞ ᱠᱟᱛᱮ ᱡᱮ ᱦᱮᱸ, ᱱᱚᱣᱟ ᱠᱚ ᱟᱯᱮᱭᱟᱜ ᱡᱟᱦᱟᱸ ᱫᱟᱹᱵᱤ, ᱚᱱᱟ ᱫᱚ ᱟᱹᱰᱤ ᱡᱩᱠᱛᱤᱭᱩᱠᱛᱚ ᱠᱟᱱᱟ ᱮᱵᱚᱝ ᱚᱱᱟ ᱠᱚ ᱠᱟᱜᱚᱡᱽ ᱞᱚᱜᱚᱱ ᱥᱟᱺᱦᱤᱡ ᱟᱡ ᱪᱮᱛᱟᱱ ᱞᱮᱵᱮᱞ ᱥᱮ ᱡᱮᱞᱟ DPO ᱴᱷᱮᱱᱮ ᱠᱩᱞᱟ, ᱱᱚᱣᱟ ᱠᱚᱦᱚᱸ ᱠᱟᱛᱷᱟᱭ ᱞᱟᱹᱭ ᱥᱚᱫᱚᱨ ᱠᱮᱫᱼᱟ᱾ ᱟᱪᱪᱷᱟ, ᱟᱪᱪᱷᱟ ᱜᱚᱢᱠᱮ, ᱟᱢ ᱫᱚ ᱛᱟᱦᱚᱞᱮ ᱢᱟᱹᱡᱷᱤ ᱯᱟᱨᱜᱟᱱᱟ ᱨᱮᱱ ᱚᱠᱟᱴᱟᱜ ᱦᱩᱫᱟᱹ ᱨᱮ ᱢᱮᱱᱟᱜ ᱢᱮᱭᱟ? ᱦᱮᱸ, ᱟᱫᱚ ᱱᱚᱣᱟ ᱫᱚ ᱦᱟᱸᱜ ᱨᱚᱜᱷᱩᱱᱟᱛᱷᱯᱩᱨ ᱛᱚᱞᱞᱟᱴ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱛᱚᱞᱞᱟᱴ ᱨᱮᱱ ᱜᱮ ᱛᱚᱞᱞᱟᱴ ᱯᱟᱨᱜᱟᱱᱟ᱾ ᱟᱪᱪᱷᱟ, ᱡᱚᱦᱟᱨ ᱜᱮ᱾